ᱮᱱᱟ᱾ ᱵᱚᱞ ᱛᱟᱞᱮ ᱠᱮᱪᱟᱜ ᱮᱱ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱜᱼᱚᱭ ᱵᱟᱨᱭᱟ᱾ ᱡᱚᱦᱟᱨ ᱜᱮ ᱜᱟᱛᱮ ᱠᱚ, ᱟᱨ ᱢᱤᱫᱴᱤᱡ ᱵᱞᱚᱜ ᱨᱮ ᱟᱯᱮ ᱜᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱛᱟᱵᱚᱱ ᱱᱤᱛᱚᱜ ᱤᱧ ᱦᱮᱡ ᱟᱠᱟᱱᱟ, ᱟᱨ ᱱᱤᱛᱚᱜ ᱟᱠᱚ ᱫᱚ ᱢᱟᱲᱟᱝ ᱨᱮᱠᱚ ᱦᱮᱡ ᱟᱠᱟᱱᱟ ᱛᱟᱞᱮ ᱜᱤᱫᱽᱨᱟᱹ ᱠᱚᱫᱚ᱾ ᱤᱧ ᱱᱤᱛᱚᱜ ᱮᱱᱟᱧ ᱦᱤᱡᱩᱜ ᱠᱟᱱᱟ, ᱟᱨ ᱪᱤᱠᱮᱱ ᱟᱹᱜᱩᱧ ᱪᱟᱞᱟᱣ ᱞᱮᱱ ᱛᱟᱦᱮᱸᱫ ᱫᱚᱠᱟᱱ, ᱚᱸᱰᱮ ᱠᱷᱚᱱᱤᱧ ᱨᱩᱣᱟᱹᱲ ᱦᱮᱡ ᱟᱠᱟᱱᱟ᱾ ᱟᱨ ᱱᱤᱛᱚᱜ ᱤᱧ ᱦᱮᱡ ᱟᱠᱟᱱᱟ, ᱥᱮᱴᱮᱨ ᱟᱠᱟᱱᱟᱹᱧ ᱯᱷᱤᱞᱰ ᱯᱩᱲᱤᱭᱟᱹ ᱨᱮ᱾ ᱟᱨ ᱵᱚᱞ ᱠᱚ ᱟᱫ ᱟᱠᱟᱫ ᱛᱟᱵᱚᱱ, ᱚᱱᱟ ᱯᱟᱱᱛᱮ ᱜᱮᱠᱚ ᱪᱟᱞᱟᱣ ᱟᱠᱟᱱᱟ᱾ ᱟᱨ ᱚᱠᱟ ᱥᱮᱫ ᱨᱮ ᱵᱚᱞ ᱠᱚ ᱟᱫ ᱟᱠᱟᱫ, ᱚᱱᱟ ᱜᱮᱵᱚᱱ ᱯᱟᱱᱛᱮ ᱧᱟᱢ ᱠᱚᱨᱮ ᱜᱮ᱾ ᱟᱨ ᱵᱮᱴ ᱫᱚ ᱱᱟᱦᱟᱜ ᱛᱟᱵᱚᱱ ᱱᱚᱜᱼᱚᱭ ᱥᱴᱤᱠ ᱛᱟᱞᱮ ᱫᱚ ᱱᱟᱦᱟᱜ ᱱᱚᱜᱼᱚᱭ ᱫᱟᱨᱮ ᱨᱮᱭᱟᱜ᱾ ᱵᱚᱞ ᱵᱚ ᱯᱟᱱᱛᱮ ᱨᱮᱜᱮ, ᱯᱟᱱᱛᱮ ᱢᱮᱥᱟᱜ ᱟᱵᱚᱱ ᱟᱵᱚ ᱦᱚᱸ᱾ ᱧᱟᱢ ᱠᱟᱛᱮᱫ ᱮᱱᱮᱡ ᱦᱩᱭᱩᱜᱼᱟ ᱟᱠᱚ ᱦᱚᱸ᱾ ᱛᱮᱦᱮᱧ ᱢᱟ ᱛᱟᱵᱚᱱᱤᱧ ᱛᱟᱭᱚᱢ ᱟᱠᱟᱱᱟ᱾ ᱚᱠᱟ ᱨᱮ ᱛᱟᱵᱚᱱ ᱵᱚᱞ ᱠᱚ ᱟᱫ ᱟᱠᱟᱫᱼᱟ, ᱚᱱᱟᱜᱮ ᱯᱟᱱᱛᱮᱧ ᱪᱟᱞᱟᱜ ᱠᱟᱱᱟ ᱱᱟᱦᱟᱜ, ᱜᱚᱲᱚ ᱧᱚᱜ ᱟᱠᱚᱣᱟᱹᱧ᱾ ᱟᱨ ᱱᱚᱜᱼᱚ ᱱᱚᱝᱠᱟ ᱫᱩᱲᱩᱵᱟᱜ ᱠᱚ ᱵᱮᱱᱟᱣ ᱟᱠᱟᱫᱼᱟ ᱛᱟᱞᱮ, ᱢᱤᱫᱴᱤᱡ ᱜᱮᱠᱚ ᱵᱮᱱᱟᱣ ᱟᱠᱟᱫᱼᱟ, ᱟᱨ ᱚᱠᱟ ᱥᱮᱫ ᱨᱮᱠᱚ ᱵᱮᱱᱟᱣ, ᱟᱨ ᱢᱤᱫᱴᱤᱡ ᱜᱮᱠᱚ ᱵᱮᱱᱟᱣ ᱟᱠᱟᱫᱼᱟ᱾ ᱟᱨ ᱩᱱᱠᱩ ᱯᱟᱹᱪᱨᱤ ᱦᱟᱱᱟ ᱯᱟᱥᱴᱟ ᱵᱚᱞ ᱫᱚ ᱪᱟᱞᱟᱣ ᱟᱠᱟᱱᱟ, ᱟᱨ ᱟᱠᱟᱫ ᱟᱠᱚ᱾ କୋଉଠି? ହେଇ ଅଛି। ᱫᱟᱞ ᱟᱣᱩᱴ ᱟᱠᱟᱫ ᱠᱚ, ᱦᱟᱱᱟ ᱯᱟᱥᱴᱟ ᱠᱚ ᱯᱟᱨᱚᱢ ᱟᱠᱟᱫᱼᱟ᱾ ᱵᱚᱞ ᱫᱚᱞᱮ ᱧᱟᱢ ᱦᱩᱭ ᱟᱠᱟᱫᱼᱟ ᱱᱟᱦᱟᱜ, ᱧᱟᱢ ᱠᱟᱛᱮᱫ ᱟᱨ ᱫᱩᱥᱨᱟᱹ ᱮᱱᱮᱡ ᱦᱩᱭᱩᱜᱼᱟ᱾ ᱛᱤᱱᱟᱹᱜ ᱥᱟᱸᱜᱮ ᱯᱞᱮᱭᱟᱨ ᱧᱮᱞ ᱠᱚᱯᱮ ᱛᱟᱞᱮ᱾ ᱟᱨ ᱪᱮᱫ ᱞᱮᱠᱟ ᱡᱟᱭᱜᱟ ᱧᱮᱞᱚᱜ ᱠᱟᱱᱟ, ᱯᱩᱨᱟᱹ ᱚᱱᱠᱟ ᱦᱟᱹᱨᱭᱟᱹᱲ ᱜᱮ᱾ ᱥᱮᱛᱟᱜ ᱨᱮᱠᱚ ᱮᱱᱮᱡ ᱠᱟᱱᱟ, ᱨᱳᱵᱵᱟᱨ ᱫᱤᱱ ᱠᱟᱱᱟ ᱛᱮᱦᱮᱧ ᱢᱟ᱾ ᱟᱫᱷᱟᱨ ᱛᱟᱞᱮ ᱠᱷᱮᱞ ᱢᱩᱪᱟᱹᱫ ᱮᱱᱟ᱾ ᱵᱚᱞ ᱛᱟᱞᱮ ᱠᱮᱪᱟᱜ ᱮᱱ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱜᱼᱚᱭ ᱵᱟᱨᱭᱟ ᱵᱚᱞ ᱞᱮ ᱠᱮᱪᱟᱜ ᱠᱮᱜᱼᱟ᱾ ᱟᱨ ᱪᱷᱟᱵᱟ ᱠᱟᱱᱟ᱾ ᱡᱚᱛᱚ ᱞᱮ ᱨᱩᱣᱟᱹᱲ ᱠᱟᱱᱟ ᱱᱤᱛᱚᱜ ᱫᱚ᱾ ᱟᱫᱚ ᱮᱱᱮᱡ ᱦᱚᱸ ᱵᱟᱞᱮ ᱮᱱᱮᱡ ᱯᱩᱨᱟᱹᱣ ᱞᱟᱜᱼᱟ᱾ ᱞᱟᱵᱟ ᱪᱟᱵᱟ ᱠᱚ᱾ ᱚ, ᱞᱟᱸᱜᱟ ᱪᱟᱵᱟᱭᱮᱱᱟ᱾ ᱥᱮᱴᱟ᱾ ᱞᱟᱸᱜᱟ ᱪᱟᱵᱟᱭᱮᱱᱟ᱾ ᱟᱞᱮ ᱥᱮᱫ ᱫᱚ ᱥᱚᱠᱛᱚ ᱥᱤᱛᱩᱝ ᱠᱟᱜ ᱯᱩᱨᱟᱹ ᱱᱚᱝᱠᱟ᱾ ᱱᱤᱛᱚᱜ ᱴᱟᱭᱤᱢ ᱦᱩᱭᱱᱟ 11ᱴᱟ, 11:30 ᱦᱩᱭᱱᱟ᱾ ᱣᱤᱠᱮᱴ ᱛᱟᱞᱮ ᱱᱚᱜᱼᱚᱭ᱾ ᱫᱷᱤᱨᱤ ᱣᱤᱠᱮᱴ ᱛᱟᱞᱮ᱾ ᱥᱚᱠᱛᱚ ᱥᱤᱛᱩᱝ ᱠᱟᱜ ᱯᱩᱨᱟᱹ᱾ ᱫᱟᱜ ᱦᱚᱸ ᱱᱟᱜ ᱧᱩᱨᱟ ᱯᱟᱞᱮ ᱫᱷᱤᱱᱟᱹᱝ, ᱨᱤᱢᱤᱞ ᱦᱚᱸ ᱨᱤᱢᱤᱞ ᱟᱠᱟᱜᱼᱟ᱾ ᱱᱤᱛ ᱫᱚ ᱱᱟᱦᱟᱜ ᱛᱟᱵᱚᱱ ᱦᱮᱡ ᱟᱠᱟᱱᱟ ᱠᱨᱤᱠᱮᱴ ᱮᱱᱮᱡ ᱠᱷᱚᱱ ᱫᱚ᱾ ᱟᱹᱰᱤ ᱠᱚᱲᱟ ᱥᱤᱛᱩᱝ ᱠᱮᱫ ᱞᱮᱭᱟ, ᱵᱚᱞ ᱢᱟ ᱯᱚᱥᱟᱜ ᱠᱮᱜᱼᱟ ᱞᱮ᱾ ᱟᱫᱚ ᱠᱨᱤᱠᱮᱴ ᱮᱱᱮᱡ ᱠᱷᱚᱱ ᱦᱮᱡ ᱠᱟᱛᱮ ᱱᱚᱣᱟ ᱠᱚᱨᱮ ᱫᱟᱜ ᱤᱧ ᱯᱮᱨᱮᱡᱮᱜᱼᱟ, ᱫᱟᱜ ᱤᱧ ᱧᱩᱭ ᱞᱟᱹᱜᱤᱫ᱾ ᱯᱷᱨᱤᱡᱽ ᱫᱟᱜ ᱛᱟᱞᱮ ᱱᱚᱰᱮ, ᱨᱮᱭᱟᱲ ᱫᱟᱜ, ᱨᱮᱭᱟᱲ ᱠᱟᱱᱟ᱾ ᱟᱨ ᱧᱩ ᱵᱟᱲᱟ ᱠᱟᱛᱮᱫ ᱩᱛᱩ ᱠᱚ ᱤᱥᱤᱱ ᱠᱮᱜᱼᱟ ᱥᱮ ᱵᱟᱝᱟ, ᱧᱮᱞ ᱧᱚᱜ ᱦᱩᱭᱩᱜᱼᱟ᱾ ᱩᱛᱩ ᱠᱚ ᱤᱥᱤᱱ ᱠᱟᱜ ᱠᱷᱟᱱ ᱫᱟᱠᱟ ᱡᱚᱢ ᱦᱩᱭ ᱠᱟᱛᱮᱫ ᱡᱟᱹᱯᱤᱫ᱾ ᱱᱟᱭᱤᱴ ᱠᱟᱜ ᱟᱹᱧ, ᱥᱤᱫᱷᱟᱹ ᱠᱚ ᱤᱫᱤ ᱟᱠᱟᱫ ᱞᱤᱧᱟ ᱠᱨᱤᱠᱮᱴ ᱮᱱᱮᱡ᱾ ᱦᱚᱸ᱾ ᱪᱚᱞ ᱛᱚᱵᱮ ᱨᱩᱢ ᱨᱮ ᱪᱮᱫ ᱠᱚ ᱪᱤᱠᱟᱹᱭᱟ, ᱛᱚᱵᱮ ᱵᱚᱱ ᱧᱮᱞ ᱧᱚᱜ ᱠᱚᱣᱟ ᱱᱟᱦᱟᱜ᱾ ᱩᱛᱩ ᱠᱚ ᱤᱥᱤᱱ ᱠᱮᱜᱼᱟ ᱪᱮ ᱵᱟᱝ, ᱵᱟᱠᱷᱟᱱ ᱫᱚ ᱪᱚᱸᱫᱟ ᱦᱩᱭᱩᱜᱼᱟ᱾ ᱟᱨ ᱫᱟᱠᱟ ᱡᱚᱢ ᱠᱟᱛᱮ ᱥᱤᱫᱷᱟᱹ ᱡᱟᱹᱯᱤᱫ ᱦᱩᱭᱩᱜᱼᱟ᱾ ᱡᱟᱹᱯᱤᱫ ᱦᱚᱸ ᱟᱹᱰᱤ ᱜᱚᱴᱟ ᱦᱤᱡᱩᱜ ᱠᱟᱱᱟ᱾ ᱯᱩᱨᱟᱹ ᱩᱫᱽᱜᱟᱹᱨ ᱪᱟᱵᱟ ᱠᱟᱹᱱᱟᱹᱧ᱾ ᱟᱨ ᱪᱚᱞᱚ ᱛᱚᱵᱮ ᱨᱩᱢ ᱨᱮᱵᱚᱱ ᱧᱮᱞ ᱠᱚᱣᱟ ᱦᱟᱸᱜ ᱪᱮᱫ ᱠᱚ ᱪᱤᱠᱟᱹᱭᱮᱫᱼᱟ᱾